ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱟᱹᱰᱤ ᱱᱟᱯᱟᱭ ᱜᱮ ᱥᱮ ᱦᱮᱱᱟᱜ ᱯᱮᱭᱟ? ᱟᱹᱰᱤ ᱵᱮᱥ ᱜᱮ ᱢᱮᱱᱟᱜ ᱯᱮᱭᱟ, ᱟᱥᱚᱜ ᱠᱟᱹᱱᱟᱹᱧ᱾ ᱟᱨ ᱵᱮᱥ ᱜᱮ ᱡᱮᱢᱚᱱ ᱵᱚᱱ ᱛᱟᱦᱮᱱ᱾ ᱟᱨ ᱵᱮᱥ ᱵᱟᱹᱱᱩᱜ ᱯᱮ ᱠᱷᱟᱱ ᱱᱚᱣᱟ ᱨᱟᱱ ᱨᱮᱦᱮᱫ ᱪᱮᱱᱮᱞ ᱧᱮᱞ ᱛᱟᱵᱚᱱ ᱯᱮ, ᱟᱨ ᱚᱸᱰᱮ ᱠᱷᱚᱱ ᱨᱟᱱ ᱟᱹᱜᱩᱭ ᱛᱟᱵᱚᱱ ᱯᱮ, ᱟᱨ ᱠᱚᱴᱮᱡ ᱠᱟᱛᱮ ᱧᱩᱭ ᱛᱟᱵᱚᱱ ᱯᱮ, ᱴᱷᱤᱠ ᱜᱮᱭᱟ? ᱛᱟᱦᱞᱮ ᱞᱟᱦᱟ ᱥᱮᱫ ᱵᱚᱱ ᱪᱟᱞᱟᱜᱼᱟ᱾ ᱡᱩᱫᱤ ᱞᱟᱦᱟ ᱥᱮᱫ ᱪᱟᱞᱟᱜ ᱢᱟᱲᱟᱝ ᱨᱮ ᱛᱮᱦᱮᱧ ᱴᱚᱯᱤᱠ ᱠᱟᱱ ᱛᱟᱵᱚᱱᱟ ᱡᱚᱱᱰᱤᱥ ᱨᱟᱱ᱾ ᱡᱚᱱᱰᱤᱥ ᱨᱟᱱ ᱨᱮᱭᱟᱜ ᱨᱟᱱ ᱨᱮᱦᱮᱫ ᱪᱮᱫ ᱪᱮᱫ ᱠᱟᱱᱟ ᱟᱨ ᱪᱮᱫ ᱠᱚ ᱠᱟᱱᱟ, ᱫᱮᱞᱟ ᱚᱱᱟ ᱵᱚᱱ ᱵᱟᱰᱟᱭᱟ᱾ ᱟᱨ ᱚᱱᱟ ᱪᱮᱱᱮᱞ, ᱡᱩᱫᱤ ᱤᱧᱟᱹᱜ ᱪᱮᱱᱮᱞ ᱵᱟᱢ ᱥᱟᱵᱥᱠᱨᱟᱭᱤᱵ ᱠᱟᱜ ᱛᱟᱞᱟᱝ ᱠᱷᱟᱱ, ᱚᱱᱟ ᱞᱟᱦᱟᱨᱮ ᱫᱮᱞᱟ ᱥᱟᱵᱥᱠᱨᱟᱭᱤᱵ ᱛᱟᱞᱟᱝ ᱢᱮ, ᱟᱨ ᱥᱟᱶᱛᱮ ᱵᱮᱞ ᱟᱭᱠᱚᱱ ᱫᱟᱵᱟᱣ ᱛᱟᱞᱟᱝ ᱢᱮ, ᱟᱨ ᱞᱟᱭᱤᱠ ᱛᱟᱞᱟᱝ ᱢᱮ, ᱡᱮᱢᱚᱱ ᱤᱧᱟᱹᱜ ᱢᱳᱴᱤᱵᱷᱮᱥᱚᱱ ᱵᱟᱲᱦᱟᱣ ᱛᱟᱞᱟᱝ᱾ ᱴᱷᱤᱠ ᱜᱮᱭᱟ, ᱚᱱᱠᱟᱛᱮ ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱟᱞᱟᱝ᱾ ᱫᱮᱞᱟ ᱛᱚᱵᱮ ᱪᱟᱞᱟᱣ᱾ ᱫᱮᱞᱟ ᱛᱚᱵᱮ ᱪᱟᱞᱟᱣ ᱞᱟᱝ᱾ ᱡᱚᱱᱰᱤᱥ ᱨᱩᱣᱟᱹ ᱨᱮᱭᱟᱜ ᱞᱚᱠᱠᱷᱚᱱ ᱫᱚ ᱱᱚᱝᱠᱟ ᱞᱮᱠᱟ ᱦᱩᱭᱩᱜᱼᱟ, ᱡᱮᱞᱮᱠᱟ ᱞᱟᱸᱜᱟᱢ ᱟᱹᱭᱠᱟᱹᱣᱟ, ᱟᱹᱰᱤ ᱞᱟᱸᱜᱟ, ᱫᱟᱠᱟᱢ ᱡᱚᱢᱟ, ᱚᱱᱟᱨᱮ ᱵᱮᱥ ᱵᱟᱢ ᱟᱹᱭᱠᱟᱹᱣᱟ, ᱥᱤᱵᱤᱞ ᱵᱟᱢ ᱟᱹᱭᱠᱟᱹᱣᱟ᱾ ᱟᱨ ᱥᱟᱶᱛᱮ ᱨᱟᱪᱟᱛᱮ ᱠᱚ ᱥᱟᱱᱟᱢᱟᱜ ᱜᱮ ᱟᱨᱟᱜ ᱠᱚ ᱥᱟᱥᱟᱝᱚᱜᱼᱟ, ᱟᱨᱟᱜ ᱠᱚ ᱥᱟᱥᱟᱝᱚᱜᱼᱟ, ᱟᱨ ᱢᱮᱫ ᱠᱚ ᱥᱟᱥᱟᱝᱚᱜᱼᱟ᱾ ᱚᱱᱟ ᱠᱚ ᱟᱹᱰᱤ ᱠᱷᱟᱨᱟᱯ ᱜᱮᱭᱟ᱾ ᱠᱚᱢᱡᱳᱨ ᱥᱟᱵ ᱞᱮᱱ ᱠᱷᱟᱱ ᱜᱮ ᱡᱚᱱᱰᱤᱥ ᱨᱩᱣᱟᱹ ᱨᱟᱠᱟᱵᱼᱟ᱾ ᱚᱱᱟᱛᱮ ᱢᱮᱱᱟ, ᱫᱟᱠᱟ ᱡᱚᱢ ᱛᱟᱞᱟᱝ ᱢᱮ ᱪᱟᱬ ᱜᱮ, ᱡᱮᱢᱚᱱ ᱡᱚᱱᱰᱤᱥ ᱨᱩᱣᱟᱹ ᱪᱟᱵᱟᱜ ᱛᱟᱞᱟᱝ᱾ ᱤᱧ ᱫᱚᱧ ᱞᱟᱹᱭ ᱯᱮᱭᱟ ᱜᱟᱛᱮ ᱠᱚ, ᱤᱧ ᱫᱚ ᱨᱟᱱ ᱫᱚ ᱟᱹᱰᱤ ᱠᱚᱢ ᱤᱧ ᱤᱭᱩᱡᱽ ᱛᱟᱵᱚᱱᱟ, ᱟᱨ ᱡᱟᱹᱲᱤ ᱵᱩᱴᱤ ᱜᱤᱧ ᱤᱭᱩᱡᱟ᱾ ᱰᱟᱠᱛᱚᱨ ᱴᱷᱮᱱ ᱨᱟᱱ ᱫᱚ ᱵᱟᱹᱧ ᱤᱭᱩᱡᱟ ᱰᱷᱮᱨ ᱫᱚ, ᱟᱨ ᱫᱟᱠᱟᱧ ᱡᱚᱢᱟ ᱪᱟᱬ ᱜᱮ᱾ ᱴᱷᱤᱠ ᱜᱮᱭᱟ, ᱤᱧᱟᱹᱜ ᱠᱟᱛᱷᱟ ᱵᱟᱝ ᱞᱟᱹᱭ ᱠᱟᱛᱮ ᱫᱮᱞᱟ ᱨᱟᱱ ᱥᱮᱫ ᱞᱟᱝ ᱪᱟᱞᱟᱜᱼᱟ᱾ ᱨᱟᱱ ᱱᱚᱜᱼᱚᱭ ᱞᱟᱝ ᱧᱮᱞᱮᱫ ᱠᱟᱱ, ᱱᱚᱣᱟ ᱢᱤᱫᱴᱮᱡ ᱫᱟᱨᱮ, ᱱᱚᱣᱟ ᱟᱵᱚ ᱟᱰᱮ ᱯᱟᱥᱮ, ᱟᱵᱚ ᱵᱟᱲᱜᱮ ᱞᱟᱛᱟᱨ ᱥᱮᱫ ᱜᱮ ᱧᱟᱢᱚᱜᱼᱟ᱾ ᱟᱨ ᱱᱚᱣᱟ ᱫᱟᱨᱮ ᱨᱮᱭᱟᱜ ᱟᱹᱰᱤ, ᱡᱩᱫᱤ ᱢᱮᱱᱟᱜ ᱠᱷᱟᱡ, ᱟᱞᱚᱢ ᱢᱟᱜ ᱜᱤᱰᱤ ᱠᱟᱛᱟᱞᱟᱝᱟ, ᱫᱚᱦᱚ ᱠᱟᱛᱟᱞᱟᱝ ᱢᱮ, ᱟᱹᱰᱤ ᱨᱟᱱᱮ ᱮᱢᱟ, ᱟᱹᱰᱤ ᱠᱟᱹᱢᱤ ᱮᱢᱟ ᱨᱟᱱ ᱞᱟᱹᱜᱤᱫ ᱛᱮ᱾ ᱚᱱᱟ ᱨᱟᱱ ᱞᱟᱹᱜᱤᱫ ᱛᱮ ᱟᱹᱰᱤ ᱠᱟᱹᱢᱤ ᱮᱢᱟ ᱚᱱᱟ ᱨᱟᱱ᱾ ᱟᱨ ᱫᱚᱦᱚ ᱠᱟᱛᱟᱞᱟᱝ, ᱚᱱᱟ ᱨᱮᱭᱟᱜ ᱨᱮᱦᱮᱫ ᱛᱮ ᱤᱱᱟᱹ ᱢᱟᱨᱟᱝ ᱫᱚᱦᱚ ᱠᱟᱛᱟᱞᱟᱝ ᱢᱮ᱾ ᱟᱨᱦᱚᱸ ᱫᱚᱥᱟᱨ ᱞᱟᱹᱭ ᱟᱵᱚᱱ ᱛᱟᱞᱟᱝ᱾ ᱱᱚᱜᱼᱚᱭ ᱧᱮᱞ ᱛᱟᱞᱟᱝ ᱢᱮ, ᱱᱚᱣᱟ ᱢᱤᱫᱴᱮᱱ ᱫᱟᱨᱮ, ᱱᱚᱣᱟ ᱦᱚᱸ ᱨᱮᱦᱮᱫ ᱠᱟᱱᱟ᱾ ᱱᱚᱣᱟ ᱨᱮᱭᱟᱜ ᱨᱮᱦᱮᱫ, ᱨᱮᱦᱮᱫ ᱫᱚ ᱫᱟᱨᱮ ᱠᱟᱱᱟ᱾ ᱱᱚᱣᱟ ᱨᱮᱭᱟᱜ ᱨᱮᱦᱮᱫ ᱛᱮ ᱱᱚᱣᱟ ᱠᱩᱴᱨᱟᱹ ᱛᱟᱞᱟᱝ ᱢᱮ, ᱤᱱ ᱢᱟᱨᱟᱝ ᱜᱮ᱾ ᱟᱨ ᱱᱚᱜᱼᱚᱭ ᱛᱮᱥᱟᱨᱟ, ᱱᱚᱣᱟ ᱢᱤᱫᱴᱮᱱ ᱨᱮᱦᱮᱫ, ᱱᱚᱣᱟ ᱦᱚᱸ ᱡᱟᱦᱟᱸ ᱠᱟᱠᱲᱟ ᱞᱟᱴᱟ ᱠᱚ ᱢᱮᱛᱟᱜ ᱠᱟᱱᱟ, ᱟᱹᱰᱤ ᱡᱚᱵᱚᱨᱡᱚᱥᱛ ᱫᱟᱨᱮ ᱠᱟᱱᱟ᱾ ᱥᱟᱱᱟᱢ ᱨᱩᱣᱟᱹ ᱨᱮ ᱠᱟᱹᱢᱤ ᱮᱢᱟ, ᱵᱤᱧ ᱠᱤᱫᱤᱧ ᱜᱮᱨ ᱥᱮ ᱞᱮᱠᱟᱨ ᱥᱟᱱᱟᱢ ᱨᱩᱣᱟᱹ ᱨᱮ ᱱᱚᱣᱟ ᱫᱟᱨᱮ ᱨᱮᱭᱟᱜ ᱨᱮᱦᱮᱫ ᱮᱢᱟ᱾ ᱟᱨ ᱚᱱᱟᱛᱤᱧ ᱢᱮᱱᱟ, ᱱᱚᱣᱟ ᱨᱮᱦᱮᱫ ᱡᱚᱛᱚ ᱤᱱ ᱢᱟᱨᱟᱝ ᱢᱟᱨᱟᱝ ᱨᱤᱫ ᱜᱩᱸᱰᱟᱹ ᱠᱟᱛᱮ ᱟᱨ ᱪᱤᱠᱟᱹᱭ ᱛᱟᱞᱟᱝ ᱢᱮ, ᱨᱟᱱ ᱜᱩᱞᱤ ᱱᱚᱝᱨᱟ ᱞᱮᱣᱦᱟ ᱜᱩᱞᱤ ᱛᱟᱞᱟᱝ ᱢᱮ᱾ ᱟᱨ ᱯᱮ ᱵᱮᱞᱟ, ᱯᱮ ᱵᱮᱞᱟ ᱡᱚᱜᱟᱣ ᱠᱟᱛᱮ ᱧᱩ ᱜᱚᱫ ᱛᱟᱞᱟᱝ ᱢᱮ ᱥᱮᱛᱟᱜ ᱛᱤᱠᱤᱱ ᱟᱹᱭᱩᱵ, ᱟᱨ ᱱᱤᱦᱟᱹᱛ ᱜᱮᱢ ᱵᱮᱥᱚᱜ ᱛᱟᱞᱟᱝᱟ᱾ ᱟᱨ ᱡᱩᱫᱤ ᱵᱟᱝ ᱪᱟᱵᱟᱜ ᱠᱟᱱ ᱠᱷᱟᱡ, ᱫᱚᱥᱟᱨ ᱫᱷᱟᱣ, ᱫᱚᱥᱟᱨ ᱫᱤᱱ ᱦᱚᱸ ᱧᱩᱭ ᱛᱟᱞᱟᱝ ᱢᱮ᱾ ᱟᱨᱤᱧ ᱢᱮᱱᱟ, ᱚᱱᱟ ᱠᱷᱚᱱ ᱢᱟᱲᱟᱝ ᱨᱮ ᱢᱤᱫᱴᱮᱡ ᱥᱟᱞᱟᱧ ᱮᱢ ᱛᱟᱞᱟᱝᱟ, ᱢᱮᱱ ᱥᱟᱱᱟᱭᱮᱫᱤᱧᱟ ᱡᱮ ᱱᱚᱣᱟ ᱨᱩᱣᱟᱹ ᱨᱮ ᱨᱟᱱ ᱡᱚᱢ ᱞᱟᱦᱟᱨᱮ ᱯᱟᱹᱦᱤᱞ ᱰᱟᱠᱛᱚᱨ ᱴᱷᱮᱱ ᱪᱮᱠᱟᱯ ᱦᱤᱡᱩᱜ ᱛᱟᱞᱟᱝ ᱢᱮ, ᱧᱮᱞ ᱦᱚᱪᱚᱜ ᱛᱟᱞᱟᱝ ᱢᱮ᱾ ᱯᱟᱥᱮ ᱮᱴᱟᱜ ᱨᱩᱣᱟᱹ ᱠᱟᱱ, ᱮᱴᱟᱜ ᱨᱩᱣᱟᱹ ᱨᱮᱭᱟᱜ ᱞᱚᱠᱠᱷᱚᱱ ᱦᱚᱸ ᱱᱚᱣᱟ ᱫᱷᱟᱨᱟ ᱜᱮ ᱢᱮᱱᱟᱜᱼᱟ᱾ ᱟᱨ ᱢᱟ ᱵᱟᱠᱷᱟᱡ ᱫᱚ ᱟᱢ ᱨᱩᱣᱟᱹ ᱮᱴᱟᱜᱟᱜ ᱟᱨ ᱨᱟᱱᱮᱢ ᱡᱚᱢᱟ ᱮᱴᱟᱜᱟᱜ, ᱚᱱᱟᱛᱮ ᱰᱟᱠᱛᱚᱨ ᱴᱷᱮᱱ ᱦᱚᱸ ᱧᱮᱞ ᱦᱚᱪᱚ ᱡᱟᱹᱨᱩᱲ ᱠᱟᱱ ᱛᱟᱞᱟᱝᱟ᱾ ᱴᱷᱤᱠ ᱜᱮᱭᱟ, ᱚᱱᱟ ᱥᱟᱶ ᱥᱟᱶᱛᱮ ᱟᱨ ᱤᱧᱟᱹᱜ ᱵᱟᱨᱭᱟ ᱪᱮᱱᱮᱞ ᱟᱨᱦᱚᱸ ᱢᱮᱱᱟᱜᱼᱟ, ᱢᱤᱫᱴᱮᱡ ᱫᱚ ᱢᱮᱱᱟᱜᱼᱟ ᱦᱤᱱᱫᱤ ᱴᱮᱠ ᱟᱨ ᱢᱤᱫᱴᱮᱡ ᱫᱚ ᱥᱟᱱᱛᱟᱞᱤ ᱴᱮᱠ᱾ ᱚᱱᱟ ᱵᱟᱱᱟᱨ ᱪᱮᱱᱮᱞ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ, ᱚᱱᱟ ᱵᱷᱤᱡᱤᱴ ᱛᱟᱞᱟᱝ ᱢᱮ᱾ ᱚᱱᱟ ᱨᱮ ᱟᱹᱰᱤ ᱢᱚᱡᱽ ᱢᱚᱡᱽ ᱵᱷᱤᱰᱤᱭᱳ ᱢᱮᱱᱟᱜᱼᱟ, ᱚᱱᱟ ᱠᱷᱚᱱ ᱢᱚᱥᱛ ᱵᱷᱤᱰᱤᱭᱳ ᱢᱮᱱᱟᱜᱼᱟ, ᱧᱮᱞ ᱛᱟᱞᱟᱝ ᱢᱮ᱾ ᱟᱹᱰᱤ ᱟᱭᱢᱟ ᱵᱷᱤᱰᱤᱭᱳ ᱢᱮᱱᱟᱜᱼᱟ, ᱡᱚᱛᱚ ᱞᱮᱠᱟᱱᱟᱜ ᱢᱮᱱᱟᱜᱼᱟ, ᱤᱱᱴᱟᱨᱱᱮᱴ ᱥᱮ ᱡᱚᱲᱟᱣ ᱵᱟᱞᱟ, ᱢᱳᱵᱟᱭᱤᱞ ᱨᱮ ᱪᱮᱫ ᱞᱮᱠᱟ ᱪᱟᱞᱟᱣ ᱡᱟᱹᱨᱩᱲ ᱠᱟᱱᱟ᱾ ᱴᱷᱤᱠ ᱜᱮᱭᱟ, ᱵᱟᱹᱲᱛᱤ ᱠᱟᱛᱷᱟ ᱵᱟᱝ ᱢᱮᱱ ᱠᱟᱛᱮ ᱱᱚᱸᱰᱮ ᱜᱮᱧ ᱢᱩᱪᱟᱹᱫ ᱛᱟᱞᱟᱝᱟ ᱛᱮᱦᱮᱧᱟᱜ ᱠᱟᱛᱷᱟ ᱫᱚ᱾ ᱴᱷᱤᱠ ᱜᱮᱭᱟ, ᱡᱚᱦᱟᱨ᱾